ᱟᱵᱚ ᱫᱚ ᱡᱟᱱᱟᱢ ᱠᱷᱚᱱ ᱜᱮ ᱯᱟᱹᱛᱭᱟᱹᱣ ᱨᱮᱭᱟᱜ ᱵᱟᱵᱮᱨ ᱛᱮᱵᱚᱱ ᱛᱚᱞ ᱜᱮᱭᱟ᱾ ᱚᱱᱟ ᱯᱟᱹᱛᱭᱟᱹᱣ ᱫᱚ ᱦᱮᱡ ᱟᱠᱟᱱᱟ ᱟᱵᱚᱣᱟᱜ ᱜᱷᱟᱨᱚᱸᱡᱽ ᱠᱷᱚᱱ, ᱟᱵᱚᱣᱟᱜ ᱥᱚᱢᱟᱡᱽ ᱠᱷᱚᱱ᱾ ᱦᱚᱭᱛᱚ ᱟᱵᱚ ᱫᱚ ᱥᱮᱪᱮᱫ ᱨᱮᱭᱟᱜ ᱚᱵᱷᱟᱵᱽ ᱨᱮ ᱠᱟᱬᱟ ᱞᱮᱠᱟ ᱵᱚᱱ ᱦᱟᱹᱢᱵᱩᱫ ᱟᱠᱟᱫᱟ᱾ ᱢᱮᱱᱠᱷᱟᱱ ᱩᱭᱦᱟᱹᱨ ᱛᱟᱵᱚᱱ ᱯᱮ, ᱚᱱᱟ ᱯᱟᱹᱛᱭᱟᱹᱣ ᱜᱮ ᱟᱵᱚ ᱛᱟᱭᱚᱢ ᱥᱮᱫ ᱮ ᱚᱨᱮᱫ ᱵᱚᱱᱟ᱾ ᱛᱚᱠᱷᱚᱱ ᱠᱤ ᱚᱱᱟ ᱟᱵᱚ ᱯᱟᱹᱛᱭᱟᱹᱣ ᱵᱚᱱ ᱢᱮᱱᱟ? ᱵᱟᱝ, ᱚᱱᱟ ᱫᱚ ᱟᱸᱫᱷᱟ ᱯᱟᱹᱛᱭᱟᱹᱣ᱾ ᱟᱸᱫᱷᱟ ᱯᱟᱹᱛᱭᱟᱹᱣ ᱢᱟᱱᱮ ᱚᱱᱟ ᱰᱟᱦᱟᱨ ᱡᱟᱦᱟᱸ ᱨᱮ ᱢᱟᱨᱥᱟᱞ ᱵᱟᱹᱱᱩᱜᱼᱟ, ᱡᱩᱠᱛᱤ ᱵᱟᱹᱱᱩᱜᱼᱟ ᱟᱨ ᱵᱟᱹᱱᱩᱜᱼᱟ ᱢᱩᱠᱛᱤ᱾ ᱛᱤᱱᱟᱹᱜ ᱵᱚᱱ ᱩᱭᱦᱟᱹᱨ ᱟᱠᱟᱫᱟ, ᱪᱮᱫᱟᱜ ᱟᱵᱚᱣᱟᱜ ᱥᱚᱢᱟᱡᱽ ᱨᱮ ᱥᱮᱪᱮᱫ ᱨᱮᱭᱟᱜ ᱢᱟᱨᱥᱟᱞ ᱪᱟᱜ ᱴᱷᱤᱠ ᱢᱚᱛᱚ ᱵᱟᱝ ᱦᱤᱡᱩᱜ ᱠᱟᱱᱟ? ᱪᱮᱫᱟᱜ ᱱᱚᱣᱟ 5G ᱡᱩᱜᱽ ᱨᱮ 2G ᱞᱮᱠᱟ ᱚᱵᱚᱥᱛᱟ ᱢᱮᱱᱟᱜ ᱛᱟᱵᱚᱱᱟ? ᱪᱮᱫᱟᱜ? ᱪᱮᱫᱟᱜ ᱥᱮ ᱟᱵᱚᱣᱟᱜ ᱢᱚᱱᱮ ᱢᱩᱠᱛᱚ ᱵᱟᱝ ᱠᱟᱱᱟ᱾ ᱟᱵᱚ ᱱᱤᱛᱚᱜ ᱦᱚᱸ ᱚᱱᱟ ᱟᱸᱫᱷᱟ ᱯᱟᱹᱛᱭᱟᱹᱣ ᱨᱮᱭᱟᱜ ᱥᱤᱠᱲᱤ ᱛᱮ ᱛᱚᱞ ᱢᱮᱱᱟᱜ ᱵᱚᱱᱟ᱾ ᱢᱟᱹᱱᱢᱤᱭᱟᱜ ᱢᱚᱱᱮ ᱜᱮ ᱢᱟᱨᱟᱝ ᱫᱟᱲᱮ᱾ ᱟᱨ ᱚᱱᱟ ᱢᱚᱱᱮ ᱨᱮ ᱡᱩᱫᱤ ᱥᱟᱹᱨᱤ ᱯᱟᱸᱡᱟᱣ ᱨᱮᱭᱟᱜ ᱠᱷᱚᱡᱽ ᱵᱟᱝ ᱦᱤᱡᱩᱜᱼᱟ, ᱩᱱ ᱚᱠᱛᱚ ᱜᱮ ᱡᱟᱱᱟᱢᱚᱜᱼᱟ ᱟᱸᱫᱷᱟ ᱯᱟᱹᱛᱭᱟᱹᱣ᱾ ᱵᱟᱝᱠᱷᱟᱱ ᱥᱚᱢᱟᱡᱽ ᱛᱟᱞᱟᱨᱮ ᱵᱮᱱᱟᱣ ᱟᱠᱟᱱ ᱟᱸᱫᱷᱟ ᱯᱟᱹᱛᱭᱟᱹᱣ ᱢᱚᱱᱮ ᱨᱮᱭ ᱧᱤᱨ ᱵᱚᱞᱚᱜᱼᱟ᱾ ᱚᱠᱚᱭ ᱦᱚᱸ ᱡᱩᱫᱤ ᱢᱮᱱᱟ, "ᱱᱚᱝᱠᱟ ᱜᱮ ᱦᱩᱭ ᱦᱮᱡ ᱟᱠᱟᱱᱟ ᱥᱮᱫᱟᱭ ᱠᱷᱚᱱ, ᱚᱱᱟ ᱜᱮ ᱟᱞᱮ ᱞᱮ ᱢᱟᱱᱟᱣ ᱟᱹᱜᱩᱭᱟ", ᱪᱮᱫᱟᱜ? ᱪᱮᱫᱟᱜ ᱥᱮ ᱟᱵᱚ ᱠᱩᱠᱞᱤ ᱫᱚᱦᱚ ᱵᱟᱝ ᱥᱟᱱᱟ ᱵᱚᱱᱟ᱾ ᱠᱩᱠᱞᱤ ᱫᱚᱦᱚ ᱵᱚᱱ ᱵᱚᱛᱚᱨᱚᱜᱼᱟ᱾ ᱟᱵᱚ ᱵᱚᱱ ᱵᱷᱟᱹᱵᱤᱭᱟ, ᱡᱩᱫᱤ ᱠᱩᱠᱞᱤ ᱵᱚᱱ ᱫᱚᱦᱚᱭᱟ, ᱱᱚᱣᱟ ᱥᱚᱢᱟᱡᱽ ᱵᱟᱝ ᱮ ᱠᱩᱥᱤᱭᱟᱜᱼᱟ, ᱱᱚᱣᱟ ᱥᱚᱢᱟᱡᱽ ᱵᱟᱝ ᱮ ᱮᱠᱥᱮᱯᱴ ᱵᱚᱱᱟ, ᱫᱷᱚᱨᱚᱢ ᱨᱮᱭᱟᱜ ᱟᱹᱨᱤᱛᱮ ᱥᱟᱹᱥᱛᱤ ᱦᱩᱭᱩᱜᱼᱟ᱾ ᱢᱮᱱᱠᱷᱟᱱ ᱱᱚᱣᱟ ᱵᱚᱛᱚᱨ ᱜᱮ ᱟᱵᱚᱭ ᱫᱩᱨᱵᱚᱞᱮᱫ ᱵᱚᱱᱟ᱾ ᱟᱥᱚᱞ ᱥᱟᱫᱷᱤᱱᱚᱛᱟ ᱦᱤᱡᱩᱜᱼᱟ ᱩᱭᱦᱟᱹᱨ ᱨᱮᱭᱟᱜ ᱥᱟᱫᱷᱤᱱᱚᱛᱟ ᱛᱮ᱾ ᱱᱚᱣᱟ ᱫᱷᱟᱹᱨᱛᱤ ᱨᱮᱱ ᱫᱟᱲᱮᱭᱟᱱ ᱦᱚᱲ ᱫᱚ ᱩᱱᱤ ᱜᱮ, ᱡᱟᱦᱟᱸᱭ ᱠᱩᱠᱞᱤ ᱫᱚᱦᱚᱭ ᱫᱟᱲᱮᱭᱟᱜᱼᱟ, ᱡᱟᱦᱟᱸᱭ ᱵᱟᱰᱟᱭ ᱥᱟᱱᱟᱭᱮᱭᱟ, ᱡᱟᱦᱟᱸᱭ ᱢᱮᱱ ᱫᱟᱲᱮᱭᱟᱜᱼᱟᱭ, "ᱱᱚᱣᱟ ᱪᱮᱠᱟᱛᱮ ᱦᱩᱭᱮᱱᱟ? ᱱᱚᱣᱟ ᱨᱮᱭᱟᱜ ᱪᱮᱫ ᱛᱮᱞᱟ ᱠᱟᱱᱟ? ᱱᱚᱣᱟ ᱨᱮᱱᱟᱜ ᱵᱷᱤᱛ ᱪᱮᱫ ᱠᱟᱱᱟ?" ᱢᱮᱱᱠᱷᱟᱱ ᱥᱚᱢᱟᱡᱽ ᱱᱚᱣᱟ ᱠᱚ ᱠᱩᱠᱞᱤ ᱵᱚᱛᱚᱨᱚᱜᱼᱟ, ᱪᱮᱫᱟᱜ ᱥᱮ ᱠᱩᱠᱞᱤ ᱨᱮᱭᱟᱜ ᱛᱮᱞᱟ ᱮᱢ ᱞᱮᱠᱷᱟᱱ ᱜᱮ ᱮᱲᱮ ᱟᱨ ᱟᱸᱫᱷᱟ ᱯᱟᱹᱛᱭᱟᱹᱣ ᱛᱮ ᱵᱮᱱᱟᱣ ᱟᱠᱟᱱ ᱵᱤᱞᱰᱤᱝ ᱫᱷᱟᱥᱩᱲ ᱪᱟᱵᱟᱜᱼᱟ᱾ ᱢᱮᱱᱠᱷᱟᱱ ᱩᱭᱦᱟᱹᱨ ᱢᱟᱵᱚᱱ, ᱥᱟᱹᱨᱤ ᱥᱟᱢᱟᱝ ᱨᱮ ᱛᱤᱸᱜᱩ ᱡᱟᱦᱟᱸᱭ ᱥᱟᱦᱚᱥ ᱠᱚ ᱩᱫᱩᱜᱟ, ᱱᱟᱜᱟᱢ ᱨᱮᱭᱟᱜ ᱯᱚᱛᱚᱵ ᱨᱮ ᱩᱱᱠᱩᱣᱟᱜ ᱧᱩᱛᱩᱢ ᱜᱮ ᱚᱞᱚᱜᱼᱟ᱾ ᱛᱤᱦᱤᱧ ᱦᱚᱭᱛᱚ ᱟᱢ ᱠᱩᱠᱞᱤ ᱫᱚᱦᱚ ᱞᱟᱹᱜᱤᱫ ᱮᱠᱞᱟᱜ ᱟᱢ, ᱦᱤᱨᱠᱷᱟᱹ ᱨᱮᱭᱟᱜ ᱥᱟᱢᱟᱝᱚᱜᱼᱟ, ᱢᱮᱱᱠᱷᱟᱱ ᱚᱱᱟ ᱠᱩᱠᱞᱤ ᱛᱮᱜᱮ ᱢᱤᱫ ᱫᱤᱱ ᱵᱤᱯᱞᱚᱵ ᱦᱤᱡᱩᱜᱼᱟ᱾ ᱢᱤᱫ ᱫᱤᱱ ᱚᱱᱟ ᱠᱩᱠᱞᱤ ᱨᱮᱭᱟᱜ ᱢᱟᱨᱥᱟᱞ ᱛᱮᱜᱮ ᱱᱟᱣᱟ ᱯᱨᱚᱡᱚᱱᱢᱚ ᱠᱚ ᱢᱟᱨᱟᱝᱚᱜᱼᱟ᱾ ᱟᱸᱫᱷᱟ ᱯᱟᱹᱛᱭᱟᱹᱣ ᱫᱚ ᱮᱠᱷᱮᱱ ᱥᱚᱢᱟᱡᱽ ᱜᱮ ᱵᱟᱝ, ᱟᱸᱫᱷᱟ ᱯᱟᱹᱛᱭᱟᱹᱣ ᱛᱮ ᱟᱛᱢᱚᱵᱤᱥᱣᱟᱥ, ᱦᱤᱭᱩᱢᱮᱱᱤᱴᱤ ᱠᱷᱚᱱ ᱦᱚᱲ ᱠᱚ ᱥᱟᱦᱟ ᱥᱟᱺᱜᱤᱧᱚᱜᱼᱟ᱾ ᱫᱷᱚᱨᱚᱢ ᱧᱩᱛᱩᱢ ᱛᱮ, ᱥᱟᱥᱛᱨᱚ ᱧᱩᱛᱩᱢ ᱛᱮ ᱦᱟᱡᱟᱨ ᱦᱟᱡᱟᱨ ᱢᱟᱹᱱᱢᱤ ᱛᱤᱱᱟᱹᱜ ᱚᱱᱱᱭᱟᱭ ᱠᱚ ᱥᱟᱦᱟᱣ ᱮᱫᱟ, ᱮᱠᱷᱮᱱ ᱟᱸᱫᱷᱟ ᱯᱟᱹᱛᱭᱟᱹᱣ ᱠᱷᱟᱹᱛᱤᱨ᱾ ᱢᱤᱫ ᱦᱚᱲ ᱟᱨ ᱢᱤᱫ ᱦᱚᱲ ᱟᱜᱷᱟᱛ ᱮ ᱮᱢᱟᱭ ᱠᱟᱱᱟ, ᱪᱮᱫᱟᱜ ᱥᱮ ᱩᱱᱤ ᱵᱷᱟᱹᱵᱤᱭᱮᱫᱟ, ᱱᱚᱣᱟ ᱫᱚ ᱤᱧ ᱫᱚ ᱴᱷᱤᱠ ᱜᱤᱧ ᱠᱟᱹᱢᱤᱭᱮᱫᱟ᱾ ᱩᱱᱤ ᱢᱮᱱ ᱦᱩᱭ ᱠᱟᱱᱟ ᱡᱮ ᱱᱚᱣᱟ ᱫᱚ ᱵᱚᱸᱜᱟ ᱟᱜ ᱫᱟᱲᱮ ᱠᱟᱱᱟ᱾ ᱱᱚᱝᱠᱟ ᱜᱮ ᱥᱮᱫᱟᱭ ᱠᱷᱚᱱ ᱪᱟᱹᱞᱩ ᱦᱮᱡ ᱟᱠᱟᱱᱟ᱾ ᱟᱢ ᱡᱩᱫᱤᱢ ᱵᱷᱟᱹᱵᱤᱭᱟ, ᱱᱚᱣᱟ ᱤᱧᱟᱹᱜ ᱯᱨᱚᱵᱞᱮᱢ ᱵᱟᱝ ᱠᱟᱱᱟ, ᱤᱧ ᱫᱚᱧ ᱴᱷᱤᱠ ᱜᱮᱭᱟ, ᱮᱸᱰᱮᱠᱷᱟᱱ ᱟᱢ ᱫᱚᱢ ᱵᱷᱩᱞ ᱜᱮᱭᱟ᱾ ᱥᱚᱢᱟᱡᱽ ᱨᱮᱭᱟᱜ ᱱᱚᱣᱟ ᱟᱸᱫᱷᱟ ᱯᱟᱹᱛᱭᱟᱹᱣ ᱟᱵᱚ ᱥᱟᱱᱟᱢ ᱦᱚᱲ ᱪᱮᱛᱟᱱ ᱨᱮ ᱤᱯᱷᱮᱠᱴ ᱮ ᱟᱹᱜᱩᱭᱮᱫᱟ᱾ ᱱᱤᱛᱚᱜ ᱦᱚᱭᱛᱚ ᱚᱱᱟ ᱨᱮᱭᱟᱜ ᱯᱷᱚᱞ ᱵᱟᱝ ᱵᱚᱱ ᱧᱮᱞ ᱧᱟᱢ ᱮᱫᱟ ᱥᱮᱞᱮᱠᱟ, ᱢᱮᱱᱠᱷᱟᱱ ᱟᱜᱟᱢ ᱫᱤᱱ ᱨᱮ ᱱᱟᱣᱟ ᱯᱨᱚᱡᱚᱱᱢᱚ ᱠᱚ ᱱᱚᱣᱟ ᱨᱮᱱᱟᱜ ᱢᱩᱞᱞᱚ ᱪᱩᱠᱟᱹᱣ ᱦᱩᱭᱩᱜ ᱛᱟᱠᱚᱣᱟ᱾ ᱵᱤᱜᱽᱜᱟᱱᱟᱜ ᱡᱩᱜᱽ ᱨᱮ ᱪᱤᱠᱤᱛᱥᱟ ᱵᱚᱫᱚᱞ ᱛᱮ ᱱᱤᱛᱚᱜ ᱦᱚᱸ ᱡᱟᱦᱟᱸᱭ ᱚᱡᱷᱟ ᱠᱚᱴᱷᱮᱱ ᱵᱚᱱ ᱪᱟᱞᱟᱜ ᱠᱟᱱ ᱜᱮᱭᱟ᱾ ᱪᱮᱫᱟᱜ? ᱟᱵᱚ ᱜᱚᱰ, ᱟᱞᱞᱟ, ᱤᱥᱥᱚᱨ, ᱵᱚᱸᱜᱟᱣᱟᱜ ᱵᱚᱛᱚᱨ ᱛᱮ, ᱫᱷᱚᱨᱚᱢ ᱨᱮᱭᱟᱜ ᱟᱸᱫᱷᱟ ᱛᱮ ᱱᱤᱡᱮ ᱱᱤᱡᱮ ᱜᱮᱵᱚᱱ ᱞᱟᱹᱲᱦᱟᱹᱭ ᱠᱟᱱᱟ᱾ ᱪᱮᱫᱟᱜ ᱥᱮ ᱟᱵᱚᱣᱟᱜ ᱪᱤᱱᱛᱟᱹ ᱡᱚᱜᱚᱛ ᱜᱮ ᱦᱩᱰᱤᱧ ᱜᱮᱭᱟ᱾ ᱠᱩᱠᱞᱤ ᱛᱟᱵᱚᱱ ᱯᱮ, ᱱᱤᱡᱮ ᱠᱩᱠᱞᱤ ᱛᱟᱵᱚᱱ ᱯᱮ, ᱥᱚᱢᱟᱡᱽ ᱪᱮᱛᱟᱱ ᱠᱩᱠᱞᱤ ᱫᱚᱦᱚᱭ ᱛᱟᱵᱚᱱ ᱯᱮ, ᱥᱟᱥᱛᱨᱚ ᱪᱮᱛᱟᱱ ᱠᱩᱠᱞᱤ ᱫᱚᱦᱚᱭ ᱛᱟᱵᱚᱱ ᱯᱮ᱾ ᱠᱩᱠᱞᱤ ᱫᱚᱦᱚ ᱨᱮ ᱟᱞᱚ ᱯᱮ ᱞᱟᱡᱟᱜ ᱛᱟᱵᱚᱱᱟ, ᱟᱞᱚ ᱯᱮ ᱵᱚᱛᱚᱨᱚᱜ ᱛᱟᱵᱚᱱᱟ᱾ ᱵᱚᱨᱚᱝ ᱠᱩᱠᱞᱤ ᱵᱟᱝ ᱫᱚᱦᱚ ᱜᱮ ᱞᱟᱡᱟᱣ ᱨᱮᱭᱟᱜ ᱠᱟᱛᱷᱟ ᱠᱟᱱᱟ᱾ ᱟᱢ ᱡᱩᱫᱤ ᱚᱱᱱᱭᱟᱭᱮᱢ ᱧᱮᱞ ᱮᱫᱟ ᱟᱨᱮᱢ ᱛᱷᱤᱨ ᱟᱠᱟᱱᱟ, ᱛᱚ ᱟᱢ ᱦᱚᱸ ᱟᱸᱫᱷᱟ ᱯᱟᱹᱛᱭᱟᱹᱣ ᱨᱮ ᱡᱚᱵᱮ ᱜᱮ ᱢᱮᱱᱟᱢᱟ᱾ ᱱᱟᱦᱟᱜ ᱡᱮ ᱫᱷᱚᱨᱚᱢ ᱧᱩᱛᱩᱢ ᱛᱮ ᱞᱟᱹᱲᱦᱟᱹᱭ, ᱦᱟᱹᱴᱤᱧ, ᱦᱤᱥᱟᱹ ᱥᱩᱣᱟᱹ, ᱱᱚᱣᱟ ᱨᱮᱭᱟᱜ ᱨᱮᱦᱮᱫ ᱫᱚ ᱟᱸᱫᱷᱟ ᱯᱟᱹᱛᱭᱟᱹᱣ ᱜᱮ ᱠᱟᱱᱟ᱾ ᱫᱮᱞᱟ, ᱟᱵᱚ ᱵᱚᱱ ᱧᱮᱞ ᱧᱚᱜ ᱞᱮᱜᱮ᱾ ᱥᱮᱪᱮᱫ, ᱥᱟᱬᱮᱥ, ᱡᱩᱠᱛᱤ ᱟᱨ ᱢᱟᱱᱚᱵᱚᱛᱟ, ᱱᱚᱣᱟ ᱜᱮ ᱟᱵᱚᱣᱟᱜ ᱢᱟᱨᱟᱝ ᱦᱟᱹᱛᱤᱭᱟᱨ ᱠᱟᱱᱟ᱾ ᱡᱟᱦᱟᱸ ᱥᱚᱢᱟᱡᱽ ᱨᱮ ᱠᱩᱠᱞᱤ ᱵᱟᱹᱱᱩᱜᱼᱟ, ᱚᱱᱟ ᱥᱚᱢᱟᱡᱽ ᱫᱚ ᱜᱚᱡ ᱜᱮᱭᱟ᱾ ᱡᱟᱦᱟᱸ ᱨᱮ ᱟᱸᱫᱷᱟ ᱯᱟᱹᱛᱭᱟᱹᱣᱟᱜ ᱩᱢᱩᱞ ᱢᱮᱱᱟᱜᱼᱟ, ᱚᱸᱰᱮ ᱢᱟᱨᱥᱟᱞ ᱛᱤᱥ ᱦᱚᱸ ᱵᱟᱝ ᱪᱟᱞᱟᱜᱼᱟ᱾ ᱟᱢᱨᱮᱱ ᱜᱤᱫᱽᱨᱟᱹ ᱢᱩᱠᱛᱚ ᱪᱤᱱᱛᱟᱹ ᱨᱮᱱᱟᱜ ᱥᱤᱠᱠᱷᱟ ᱮᱢᱟᱭ ᱢᱮ᱾ ᱩᱱᱤ ᱥᱮᱬᱟᱭ ᱢᱮ ᱪᱮᱫ ᱞᱮᱠᱟ ᱠᱩᱠᱞᱤ ᱠᱚ ᱫᱚᱦᱚᱭᱟ, ᱥᱟᱹᱨᱤ ᱫᱚ ᱪᱮᱫ ᱠᱟᱱᱟ ᱚᱱᱟ ᱥᱮᱬᱟᱭ ᱢᱮ᱾ ᱢᱮᱛᱟᱭ ᱢᱮ ᱟᱢᱟᱜ ᱢᱚᱱᱮ ᱨᱮᱭᱟᱜ ᱥᱤᱞᱯᱤᱧ ᱡᱷᱤᱡᱽ ᱛᱟᱢ, ᱪᱮᱫᱟᱜ ᱥᱮ ᱢᱤᱫ ᱫᱤᱱ ᱱᱩᱠᱩ ᱜᱤᱫᱽᱨᱟᱹ ᱜᱮ ᱥᱚᱢᱟᱡᱽ ᱨᱮᱱᱟᱜ ᱟᱸᱫᱷᱟ ᱯᱟᱹᱛᱭᱟᱹᱣ ᱨᱮᱱᱟᱜ ᱡᱮ ᱥᱤᱠᱲᱤ, ᱚᱱᱟ ᱥᱤᱠᱲᱤ ᱠᱚ ᱨᱟᱹᱯᱩᱫ ᱪᱟᱵᱟᱭᱟ᱾ ᱢᱩᱪᱟᱹᱫ ᱨᱤᱧ ᱢᱮᱱᱟ, ᱟᱢᱟᱜ ᱫᱷᱚᱨᱚᱢ, ᱟᱢᱟᱜ ᱯᱟᱹᱛᱭᱟᱹᱣ ᱡᱚᱛᱚ ᱜᱮ ᱟᱢ ᱞᱟᱹᱜᱤᱫ, ᱢᱮᱱᱠᱷᱟᱱ ᱚᱱᱟ ᱠᱷᱟᱹᱛᱤᱨ ᱡᱩᱫᱤ ᱦᱚᱲᱟᱜ ᱵᱟᱹᱲᱤᱡ ᱦᱩᱭᱩᱜᱼᱟ, ᱱᱚᱣᱟ ᱫᱚ ᱵᱟᱹᱲᱤᱡ ᱜᱮ ᱠᱟᱱᱟ᱾ ᱟᱸᱫᱷᱟ ᱯᱟᱹᱛᱭᱟᱹᱣ ᱵᱚᱱ ᱥᱟᱦᱟᱭ ᱢᱟ, ᱡᱩᱠᱛᱤ ᱵᱚᱱ ᱦᱟᱹᱢᱵᱩᱫ ᱢᱟ᱾ ᱪᱮᱫᱟᱜ ᱥᱮ ᱯᱟᱹᱛᱭᱟᱹᱣ ᱨᱮᱭᱟᱜ ᱧᱩᱛᱟᱹᱛ ᱨᱮᱫᱚ ᱵᱟᱝ, ᱵᱟᱰᱟᱭ ᱨᱮᱭᱟᱜ ᱢᱟᱨᱥᱟᱞ ᱨᱮ ᱦᱤᱡᱩᱜ ᱛᱟᱵᱚᱱ᱾